ᱡᱚᱦᱟᱨ ᱜᱟᱛᱮ ᱠᱚ, ᱟᱥᱟ ᱤᱧ ᱥᱟᱱᱟᱢ ᱠᱚᱜᱮ ᱱᱟᱯᱟᱭ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱟᱨ ᱢᱤᱫᱴᱟᱝ ᱤᱧᱟᱹᱜ ᱱᱟᱣᱟ ᱢᱤᱱᱤ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱫᱚ ᱟᱞᱮ ᱞᱮ ᱪᱟᱞᱟᱜ ᱠᱟᱱᱟ ᱱᱟᱨᱥᱟᱨᱤ ᱫᱟᱨᱮ ᱟᱹᱜᱩ, ᱪᱮᱫᱟᱜ ᱥᱮ ᱟᱥᱟᱲ ᱵᱚᱸᱜᱟ ᱢᱟ ᱯᱟᱲᱟᱣ ᱠᱟᱱᱟ ᱟᱨ ᱫᱟᱨᱮ ᱥᱟᱠᱟᱢ ᱦᱚᱸ ᱯᱩᱨᱟᱹ ᱦᱟᱹᱞᱤ ᱦᱟᱹᱨᱭᱟᱹᱲ ᱪᱟᱵᱟ ᱟᱠᱟᱱᱟ᱾ ᱟᱨ ᱦᱚᱸᱜᱼᱚᱭ ᱡᱟᱦᱟᱸ ᱠᱮᱢᱯᱟᱥ ᱯᱮ ᱧᱮᱞ ᱮᱫᱟ, ᱱᱚᱣᱟ ᱫᱚ ᱟᱞᱮᱭᱟᱜ ᱢᱤᱭᱩᱡᱤᱭᱟᱢ ᱠᱟᱱᱟ᱾ ᱛᱚ ᱱᱚᱣᱟ ᱢᱤᱭᱩᱡᱤᱭᱟᱢ ᱨᱮᱦᱚᱸ ᱢᱤᱫ ᱫᱤᱱ ᱵᱚᱱ ᱦᱤᱡᱩᱜᱼᱟ ᱦᱟᱸᱜ᱾ ᱤᱧ ᱦᱚᱸ ᱡᱚᱫᱤᱭᱳ ᱵᱟ ᱮᱠᱷᱚᱱᱳ ᱟᱹᱣᱨᱤᱧ ᱵᱚᱞᱚᱱᱟ, ᱛᱚ ᱟᱯᱮ ᱥᱟᱶ ᱛᱮᱜᱮ ᱪᱟᱞᱟᱣ ᱦᱩᱭᱩᱜᱼᱟ ᱦᱟᱸᱜ᱾ ᱟᱨ ᱞᱟᱹᱭ ᱞᱟᱹᱭ ᱛᱮᱜᱮ ᱥᱮᱴᱮᱨ ᱠᱮᱫᱟᱞᱮ ᱚᱠᱟᱨᱮ ᱫᱟᱨᱮ ᱠᱚ ᱮᱢᱚᱜ ᱠᱟᱱ ᱛᱟᱦᱮᱸᱫ ᱚᱸᱰᱮ ᱥᱤᱠᱠᱷᱟ ᱵᱷᱚᱵᱚᱱ ᱨᱮ᱾ ᱛᱚ ᱚᱸᱰᱮ ᱪᱟᱞᱟᱣ ᱠᱟᱛᱮ ᱞᱮ ᱧᱮᱞ ᱠᱮᱜᱼᱟ ᱡᱮ ᱢᱤᱫᱴᱟᱝ ᱠᱟᱛᱮ ᱴᱳᱠᱮᱱ ᱠᱚ ᱮᱢᱚᱜ ᱠᱟᱱᱟ, ᱚᱱᱟ ᱴᱳᱠᱮᱱ ᱦᱟᱛᱟᱣ ᱠᱟᱛᱮ ᱱᱟᱨᱥᱟᱨᱤ ᱴᱷᱮᱱ ᱪᱟᱞᱟᱣ ᱦᱩᱭᱩᱜᱼᱟ᱾ ᱛᱚ ᱚᱱᱟ ᱠᱷᱟᱹᱛᱤᱨ ᱞᱮ ᱞᱟᱭᱤᱱ ᱟᱠᱟᱱᱟ᱾ ᱟᱨ ᱯᱩᱨᱟᱹ ᱡᱟᱦᱟᱸ ᱛᱤᱱᱟᱹᱜ ᱯᱟᱹᱴᱷᱩᱣᱟᱹ ᱠᱚᱯᱮ ᱧᱮᱧᱮᱞ ᱠᱟᱱᱟ, ᱢᱟᱱᱮ ᱧᱮᱞᱮᱫ ᱞᱮᱭᱟ ᱯᱮ, ᱟᱞᱮ ᱫᱚ ᱥᱟᱱᱟᱢ ᱦᱚᱲ ᱜᱮ ᱥᱟᱱᱛᱟᱲᱤ ᱰᱤᱯᱟᱨᱴᱢᱮᱱᱴ ᱠᱷᱚᱱ ᱞᱮ ᱦᱮᱡ ᱟᱠᱟᱱᱟ᱾ ᱟᱨ ᱚᱱᱟ ᱠᱷᱟᱹᱛᱤᱨ ᱴᱳᱠᱮᱱ ᱦᱟᱛᱟᱣ ᱠᱷᱟᱹᱛᱤᱨ ᱞᱮ ᱞᱟᱭᱤᱱ ᱟᱠᱟᱱᱟ᱾ ᱛᱚ ᱦᱚᱸᱜᱼᱚᱭ ᱴᱳᱠᱮᱱ ᱦᱟᱛᱟᱣ ᱠᱟᱛᱮ ᱱᱟᱨᱥᱟᱨᱤ ᱞᱮ ᱪᱟᱞᱟᱣ ᱮᱱᱟ᱾ ᱟᱨ ᱱᱚᱰᱮ ᱟᱭᱢᱟ ᱨᱚᱠᱚᱢ ᱫᱟᱨᱮ ᱛᱟᱦᱮᱸ ᱠᱟᱱᱟ, ᱡᱮᱢᱚᱱ ᱛᱨᱤᱯᱷᱚᱞᱟ ᱫᱟᱨᱮ, ᱡᱟᱦᱟᱸ ᱠᱚ ᱞᱟᱹᱭ ᱠᱟᱱᱟ ᱵᱚᱦᱚᱲᱟ, ᱥᱟᱨᱡᱚᱢ ᱫᱟᱨᱮ, ᱪᱚᱱᱫᱚᱱ ᱫᱟᱨᱮ, ᱟᱨᱚ ᱠᱨᱤᱥᱱᱚᱪᱩᱲᱟ ᱫᱟᱨᱮ, ᱟᱭᱢᱟ ᱨᱚᱠᱚᱢ ᱫᱟᱨᱮ᱾ ᱛᱚ ᱚᱠᱚᱭ ᱟᱢᱟᱜ ᱢᱚᱱ ᱠᱩᱥᱤ ᱯᱚᱱᱭᱟ ᱫᱟᱨᱮᱢ ᱦᱟᱛᱟᱣ ᱫᱟᱲᱮᱭᱟᱜᱼᱟ᱾ ᱛᱚ ᱤᱧ ᱢᱟ ᱵᱷᱟᱹᱵᱤ ᱛᱮᱜᱮ ᱵᱟᱹᱧ ᱧᱟᱢ ᱮᱫᱟ ᱪᱮᱫ ᱫᱟᱨᱮᱧ ᱦᱟᱛᱟᱣᱟ᱾ ᱪᱮᱫ ᱦᱚᱸᱛᱚ ᱟᱞᱮ ᱥᱮᱫ ᱫᱚ ᱚᱱᱠᱟ ᱥᱟᱨᱡᱚᱢ ᱴᱟᱨᱡᱚᱢ ᱫᱟᱨᱮ ᱫᱚ ᱵᱟᱹᱱᱩᱜᱼᱟ᱾ ᱛᱚ ᱤᱧᱤᱧ ᱦᱟᱛᱟᱣ ᱠᱮᱜᱼᱟ ᱪᱚᱱᱫᱚᱱ ᱫᱟᱨᱮ ᱟᱨ ᱡᱟᱹᱱᱤᱡ ᱵᱚᱦᱚᱲᱟ ᱫᱟᱨᱮ᱾ ᱟᱨ ᱥᱟᱨᱡᱚᱢ ᱫᱟᱨᱮ ᱦᱟᱛᱟᱣ ᱨᱮᱭᱟᱜ ᱠᱷᱩᱵ ᱤᱪᱪᱷᱟᱹ ᱛᱟᱦᱮᱸ ᱠᱟᱱ ᱛᱤᱧᱟᱹ, ᱢᱮᱱᱠᱷᱟᱱ ᱫᱚ ᱵᱟᱝ ᱦᱩᱭ ᱞᱮᱱᱟ, ᱪᱟᱨᱟ ᱵᱟᱝ ᱧᱟᱯᱟᱢ ᱠᱟᱱ ᱛᱟᱦᱮᱸᱫ᱾ ᱛᱚ ᱢᱤᱫᱴᱟᱝ ᱵᱟᱦᱟ ᱫᱟᱨᱮ ᱠᱚ ᱮᱢᱟᱣᱟᱫᱤᱧᱟ ᱟᱨᱤᱧ ᱦᱟᱛᱟᱣ ᱠᱮᱜᱼᱟ ᱠᱨᱤᱥᱱᱚᱪᱩᱲᱟ ᱫᱟᱨᱮ᱾ ᱱᱚᱣᱟ ᱯᱩᱱᱭᱟᱹ ᱫᱟᱨᱮ ᱯᱮ ᱧᱮᱞᱮᱫ ᱛᱤᱧᱟᱹ, ᱦᱟᱛᱟᱣ ᱠᱟᱹᱫᱟᱹᱧ᱾ ᱟᱨ ᱡᱷᱚᱛᱚ ᱦᱚᱲ ᱵᱟᱪᱷᱟᱣ ᱡᱚᱝ ᱠᱟᱱᱟ ᱠᱚ ᱟᱯᱟᱱ ᱟᱹᱯᱤᱱ ᱡᱮ ᱪᱮᱫ ᱪᱮᱫ ᱫᱟᱨᱮ ᱠᱚᱠᱚ ᱦᱟᱛᱟᱣᱟ᱾ ᱥᱩᱫᱷᱩ ᱫᱟᱨᱮ ᱦᱟᱛᱟᱣ ᱞᱮᱠᱷᱟᱱ ᱫᱚ ᱵᱟᱝ ᱦᱩᱭᱩᱜᱼᱟ, ᱫᱟᱨᱮ ᱵᱟᱧᱪᱟᱣ ᱦᱚᱸ ᱦᱩᱭᱩᱜᱼᱟ, ᱦᱮᱸ ᱥᱮ? ᱟᱨ ᱚᱱᱟᱛᱮ ᱱᱚᱣᱟ ᱯᱨᱚᱛᱛᱮᱠ ᱥᱤᱡᱤᱱ ᱨᱮᱜᱮ ᱟᱞᱮ ᱫᱟᱨᱮ ᱠᱚ ᱮᱢᱟᱣᱟᱞᱮᱭᱟ᱾ ᱟᱨ ᱜᱟᱛᱮ ᱠᱚ, ᱟᱯᱮ ᱦᱚᱸ ᱫᱟᱨᱮ ᱨᱚᱦᱚᱭ ᱯᱮ, ᱪᱮᱫᱟᱜ ᱥᱮ ᱫᱟᱨᱮ ᱨᱮᱱᱟᱜ ᱡᱟᱦᱟᱸ ᱮᱱᱮᱢ, ᱚᱱᱟ ᱫᱚ ᱟᱵᱚ ᱥᱟᱱᱟᱢ ᱦᱚᱲ ᱜᱮᱵᱚᱱ ᱵᱟᱲᱟᱭᱟ᱾ ᱟᱨ ᱟᱯᱮ ᱦᱚᱸ ᱫᱟᱨᱮ ᱨᱚᱦᱚᱭ ᱯᱮ ᱱᱤᱭᱟᱹ ᱵᱚᱨᱥᱟ ᱨᱮᱜᱮ᱾ ᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱮᱱᱠᱷᱟᱱ ᱱᱟᱯᱟᱭ ᱛᱮ ᱛᱟᱦᱮᱱ ᱛᱟᱵᱚᱱ᱾